ᱱᱚᱣᱟ ᱵᱷᱤᱰᱤᱭᱳ ᱨᱮᱫᱚ ᱵᱚᱱ ᱟᱸᱡᱚᱢᱟ ᱫᱷᱟᱱᱚ ᱢᱟᱹᱡᱷᱤ ᱟᱨ ᱵᱷᱟᱸᱰᱟᱱ ᱠᱟᱹᱢᱤᱭᱟᱛᱨᱤᱭᱮᱱ ᱨᱮᱱᱟᱜ ᱠᱟᱛᱷᱟ᱾ ᱢᱟ ᱛᱚᱵᱮ ᱢᱤᱫ ᱢᱚᱱᱮᱛᱮ ᱢᱩᱪᱟᱹᱫ ᱦᱟᱹᱵᱤᱡ ᱟᱸᱡᱚᱢ ᱛᱟᱵᱚᱱ ᱯᱮ᱾ ᱪᱮᱛᱟᱱ ᱫᱤᱥᱚᱢ ᱚᱱᱮ ᱞᱩᱜᱩᱵᱩᱨᱩ ᱜᱷᱟᱱᱴᱟ ᱵᱟᱲᱮ ᱡᱟᱯᱟᱜ ᱥᱮᱫ ᱨᱮ ᱢᱤᱫᱴᱟᱝ ᱦᱚᱲᱮ ᱛᱟᱦᱮᱸ ᱠᱟᱱᱟ᱾ ᱩᱱᱤᱭᱟᱜ ᱧᱩᱛᱩᱢ ᱫᱚ ᱛᱟᱦᱮᱸ ᱠᱟᱱ ᱛᱟᱭᱟ ᱫᱷᱟᱱᱚ ᱢᱟᱹᱡᱷᱤ᱾ ᱟᱛᱳ ᱨᱤᱱᱤᱡ ᱢᱟ ᱦᱮᱸᱜᱮ, ᱩᱱᱤ ᱫᱚ ᱚᱱᱟ ᱫᱟᱨᱣᱟ ᱨᱤᱱᱤᱡ ᱩᱱᱟᱹᱱ ᱚᱠᱛᱚ ᱨᱮᱫᱚ ᱟᱹᱰᱤ ᱢᱟᱹᱱᱟᱱ ᱦᱚᱲᱮ ᱛᱟᱦᱮᱸ ᱠᱟᱱᱟ᱾ ᱩᱱᱤ ᱫᱚ ᱚᱱᱮ ᱠᱷᱮᱨᱣᱟᱞ ᱡᱟᱹᱛᱤ ᱦᱚᱲ ᱠᱚ ᱟᱠᱚᱣᱟᱜ ᱫᱷᱚᱨᱚᱢ ᱞᱟᱹᱭ ᱞᱟᱠᱪᱟᱨ, ᱱᱮᱭᱟᱢ ᱱᱮᱢᱟᱪᱟᱨ, ᱟᱠᱚᱣᱟᱜ ᱫᱷᱚᱨᱚᱢ ᱫᱤᱥᱟᱹ ᱠᱟᱛᱮ ᱚᱱᱮ ᱡᱚᱛᱷᱟᱛ ᱰᱟᱦᱟᱨ ᱛᱮᱠᱚ ᱟᱹᱭᱩᱨᱚᱜ ᱢᱟ, ᱚᱱᱟᱜᱮ ᱩᱱᱤᱭᱟᱜ ᱫᱤᱥᱟᱹ ᱫᱚ ᱛᱟᱦᱮᱸ ᱠᱟᱱ ᱛᱟᱭᱟ᱾ ᱢᱟᱨᱟᱝ ᱵᱩᱨᱩᱣᱟᱜ ᱩᱫᱩᱜ ᱦᱚᱴᱚ ᱦᱚᱨ ᱰᱟᱦᱟᱨ ᱜᱮ ᱛᱟᱦᱮᱸ ᱠᱟᱱᱟ ᱩᱱᱤᱭᱟᱜ ᱛᱟᱲᱟᱢ ᱰᱟᱦᱟᱨ᱾ ᱟᱨ ᱥᱟᱱᱟᱢ ᱠᱚᱜᱮ ᱚᱱᱮ ᱚᱱᱟ ᱰᱟᱦᱟᱨ ᱛᱮ ᱟᱹᱭᱩᱨᱚᱜ ᱞᱟᱹᱜᱤᱫ ᱛᱮ ᱩᱱᱤ ᱫᱚ ᱫᱤᱱᱟᱹᱢ ᱜᱮ ᱩᱱᱠᱩ ᱠᱚᱫᱚ ᱚᱱᱮ ᱢᱮᱛᱟ ᱠᱚ ᱛᱟᱦᱮᱸ᱾ ᱠᱷᱮᱨᱣᱟᱞ ᱥᱟᱶᱛᱟ ᱨᱤᱞᱟᱹᱢᱟᱞᱟ ᱛᱟᱦᱮᱸ ᱠᱚᱜ ᱢᱟ, ᱚᱱᱟ ᱥᱮᱫ ᱫᱤᱥᱟᱹ ᱫᱚ ᱩᱱᱤ ᱫᱷᱟᱱᱚ ᱢᱟᱹᱡᱷᱤ ᱫᱚ ᱟᱹᱰᱤ ᱪᱚᱠ ᱥᱟᱺᱦᱤᱡ ᱜᱮ ᱛᱟᱦᱮᱸ ᱠᱟᱱ ᱛᱟᱭᱟ᱾ ᱠᱷᱮᱨᱣᱟᱞ ᱡᱟᱹᱛᱤ ᱵᱤᱨᱟᱹᱫᱟᱹᱞᱤ ᱦᱚᱲ ᱠᱚᱣᱟᱜ ᱟᱠᱚᱣᱟᱜ ᱫᱷᱚᱨᱚᱢ ᱛᱟᱞᱟᱨᱮ ᱡᱟᱦᱟᱱ ᱚᱸᱡᱽᱨᱟ ᱡᱚᱵᱽᱨᱟ ᱱᱮᱢᱟᱪᱟᱨ ᱞᱤᱸᱡᱤ ᱟᱨ ᱵᱟᱝ ᱵᱚᱞᱚ ᱠᱟᱛᱮ ᱨᱤᱞᱟᱹᱢᱟᱞᱟ ᱠᱷᱮᱨᱣᱟᱞ ᱥᱟᱶᱛᱟ ᱟᱞᱚ ᱵᱟᱲᱮ ᱚᱱᱮ ᱞᱮ ᱞᱮᱰᱟᱜ ᱢᱟ, ᱚᱱᱟ ᱵᱟᱠᱷᱨᱟ ᱛᱮ ᱜᱷᱟᱱᱮ ᱜᱷᱟᱱᱮ ᱩᱱᱤ ᱫᱚ ᱦᱚᱲ ᱠᱚᱭ ᱥᱚᱱᱛᱚᱨ ᱠᱚ ᱛᱟᱦᱮᱸᱫ᱾ ᱞᱤᱴᱟᱹ ᱜᱚᱸᱥᱟᱭ ᱢᱮᱱᱮᱛ ᱢᱟᱨᱟᱝ ᱵᱩᱨᱩᱣᱟᱜ ᱦᱚᱨ ᱰᱟᱦᱟᱨ ᱛᱮ ᱟᱹᱭᱩᱨ ᱜᱮ ᱩᱱᱤ ᱫᱚ ᱟᱹᱰᱤ ᱠᱩᱥᱤᱭᱟᱜ ᱛᱟᱦᱮᱸᱫ᱾ ᱩᱱᱤ ᱞᱤᱴᱟᱹ ᱡᱟᱦᱨᱟ ᱚᱱᱮ ᱦᱚᱲ ᱦᱚᱯᱚᱱ ᱠᱚᱴᱷᱮᱱ ᱞᱟᱹᱭ ᱯᱟᱥᱱᱟᱣ ᱜᱮ ᱛᱟᱦᱮᱸ ᱠᱟᱱ ᱛᱟᱭᱟ ᱟᱡᱟᱜ ᱢᱟᱨᱟᱝ ᱠᱟᱹᱢᱤ ᱫᱚ᱾ ᱫᱷᱟᱱᱚ ᱢᱟᱹᱡᱷᱤ ᱫᱚ ᱚᱱᱮ ᱚᱱᱟ ᱪᱮᱛᱟᱱ ᱫᱤᱥᱚᱢ ᱥᱮᱫ ᱨᱮᱫᱚ ᱱᱟᱯᱟᱭ ᱛᱮᱜᱮ ᱩᱱᱤ ᱫᱚ ᱫᱤᱱ ᱠᱚᱫᱚᱭ ᱵᱤᱛᱟᱹᱣ ᱯᱟᱨᱚᱢ ᱤᱫᱤᱭᱮᱫ ᱠᱟᱱ ᱛᱟᱦᱮᱸᱫ᱾ ᱜᱷᱟᱨᱚᱸᱡᱽ ᱨᱮᱦᱚᱸ ᱚᱱᱮ ᱥᱩᱞᱩᱠ ᱱᱤᱨᱟᱹᱭ ᱫᱚ ᱪᱮᱲᱮᱢ ᱪᱮᱲᱮᱢ ᱜᱮ ᱯᱮᱨᱮᱡ ᱥᱟᱲᱮ ᱞᱮᱱ ᱛᱟᱭ ᱛᱟᱦᱮᱸ ᱠᱟᱱᱟ᱾ ᱚᱲᱟᱜ ᱨᱮ ᱟᱡ ᱨᱮᱱ ᱠᱩᱲᱤ ᱜᱤᱫᱽᱨᱟᱹ ᱠᱚ ᱮᱱᱮ ᱜᱮᱠᱚ ᱦᱟᱨᱟ ᱩᱢᱮᱨ ᱜᱚᱫᱚᱜ ᱠᱟᱱᱟ᱾ ᱦᱟᱥᱠᱮᱞ ᱦᱮᱸᱥᱮᱡ ᱥᱮᱠᱮᱡ ᱱᱟᱯᱟᱭ ᱛᱮᱜᱮ ᱩᱱᱠᱩ ᱠᱚ ᱟᱛᱮ ᱫᱤᱱ ᱠᱚᱫᱚ ᱵᱤᱛᱟᱹᱣ ᱯᱟᱨᱚᱢᱮᱫ ᱠᱟᱱ ᱛᱟᱦᱮᱸᱫ᱾ ᱢᱮᱱᱠᱷᱟᱱ ᱩᱱᱠᱩ ᱦᱟᱨᱟᱜ ᱠᱟᱱ ᱛᱟᱭ ᱠᱚ ᱠᱩᱲᱤ ᱜᱤᱫᱽᱨᱟᱹ, ᱩᱱᱠᱩᱣᱟᱜ ᱚᱱᱟ ᱩᱢᱮᱨ ᱜᱮ ᱩᱱᱨᱮ ᱩᱱᱤᱭᱟᱜ ᱠᱟᱞ ᱫᱚ ᱦᱩᱭᱮᱱ ᱛᱟᱭᱟ᱾ ᱚᱱᱮ ᱮᱱᱛᱮ ᱫᱷᱟᱱᱚ ᱢᱟᱹᱡᱷᱤ ᱡᱟᱦᱟᱸ ᱨᱮ ᱛᱟᱦᱮᱸ ᱠᱟᱱᱟ, ᱚᱱᱟ ᱴᱚᱞᱟ ᱨᱮᱜᱮ ᱛᱩᱲᱩᱠ ᱠᱚᱦᱚᱸ ᱠᱚ ᱵᱟᱥᱟ ᱰᱮᱨᱟ ᱞᱮᱱ ᱛᱟᱦᱮᱸᱫ᱾ ᱢᱤᱨᱡᱟᱹ ᱧᱩᱛᱩᱢᱟᱱ ᱢᱤᱫᱴᱟᱝ ᱛᱩᱲᱩᱠ ᱫᱚ ᱚᱠᱟ ᱥᱮᱫ ᱠᱷᱚᱱ ᱪᱚᱝ ᱦᱮᱡ ᱠᱟᱛᱮ ᱚᱸᱰᱮ ᱟᱡ ᱨᱮᱱ ᱡᱟᱹᱲ ᱠᱚᱭ ᱯᱟᱨᱪᱟᱣ ᱰᱷᱮᱨ ᱞᱮᱫ ᱠᱚ ᱛᱟᱦᱮᱸ ᱠᱟᱱᱟ᱾ ᱟᱫᱚ ᱚᱱᱮ ᱫᱷᱟᱱᱚ ᱢᱟᱹᱡᱷᱤ ᱨᱮᱱ ᱦᱟᱨᱟ ᱩᱢᱮᱨ ᱠᱩᱲᱤ ᱜᱤᱫᱽᱨᱟᱹ ᱠᱚᱣᱟᱜ ᱯᱚᱦᱟᱞ ᱦᱚᱲᱢᱚ ᱧᱮᱞ ᱠᱟᱛᱮ ᱩᱱᱠᱩ ᱛᱩᱲᱩᱠ ᱠᱚᱲᱟ ᱠᱚᱣᱟᱜ ᱟᱠᱚᱣᱟᱜ ᱡᱩᱣᱟᱹᱱ ᱢᱚᱱᱮ ᱨᱮ ᱢᱤᱫ ᱞᱮᱠᱟᱱᱟᱜ ᱴᱮᱴᱟᱥ ᱩᱱᱨᱮ ᱥᱮᱴᱮᱨᱟᱫ ᱠᱚᱣᱟ, ᱡᱟᱦᱟᱸ ᱫᱚᱠᱚ ᱢᱮᱱᱮᱫ ᱠᱟᱱᱟ ᱚᱱᱮ ᱩᱱᱠᱩ ᱠᱩᱲᱤ ᱜᱤᱫᱽᱨᱟᱹ ᱠᱚᱣᱟᱜ ᱡᱩᱣᱟᱹᱱ ᱡᱷᱟᱨᱱᱟ ᱰᱟᱹᱰᱤ ᱫᱟᱜ ᱥᱩᱡ ᱡᱚᱝ ᱞᱮᱠᱟᱱᱟᱜ᱾ ᱩᱱᱨᱮ ᱩᱱᱠᱩ ᱫᱚ ᱫᱷᱟᱱᱚ ᱢᱟᱹᱡᱷᱤ ᱨᱮᱱ ᱩᱱᱠᱩ ᱠᱩᱲᱤ ᱜᱤᱫᱽᱨᱟᱹ ᱠᱚ ᱚᱱᱮ ᱩᱠᱩ ᱫᱟᱱᱟᱝ ᱟᱫᱷᱲᱟ ᱠᱚ ᱞᱟᱹᱜᱤᱫ ᱛᱮᱠᱚ ᱪᱟᱹᱨᱤᱡ ᱵᱟᱲᱟᱭᱮᱫ ᱠᱟᱱ ᱛᱟᱦᱮᱸᱫ᱾ ᱢᱤᱫ ᱫᱤᱱᱚᱜ ᱢᱟ ᱚᱱᱠᱟ ᱜᱮ ᱚᱱᱮ ᱫᱷᱟᱱᱚ ᱢᱟᱹᱡᱷᱤ ᱢᱤᱫ ᱠᱩᱲᱤ ᱜᱤᱫᱽᱨᱟᱹ ᱯᱩᱠᱷᱨᱤ ᱜᱷᱟᱴ ᱛᱮ ᱫᱟᱜ ᱞᱩ ᱪᱟᱞᱟᱣ ᱞᱮᱱ ᱚᱠᱛᱚ ᱫᱟᱱᱟᱝ ᱠᱷᱚᱱ ᱢᱤᱫ ᱛᱩᱲᱩᱠ ᱠᱚᱲᱟ ᱫᱚ ᱩᱱᱤᱭᱟᱜ ᱫᱟᱜ ᱴᱷᱤᱞᱤ ᱫᱚᱭ ᱴᱩᱴᱤ ᱵᱷᱩᱜᱟᱹᱜ ᱠᱮᱫ ᱛᱟᱭᱟ᱾ ᱟᱨᱦᱚᱸ ᱚᱱᱮ ᱴᱩᱴᱤ ᱫᱚᱲᱦᱟ ᱠᱟᱛᱮ ᱜᱮ ᱚᱱᱟ ᱫᱚᱭ ᱴᱩᱴᱤ ᱤᱞᱟᱹᱫ ᱜᱚᱫ ᱠᱟᱜᱼᱟ᱾ ᱠᱷᱟᱱ ᱜᱮ ᱴᱷᱤᱞᱤ ᱫᱟᱜ ᱢᱟ ᱵᱚᱰᱮᱭᱮᱱ᱾ ᱚᱲᱟᱜ ᱨᱮ ᱦᱮᱡ ᱮᱱ ᱨᱮᱫᱚ ᱮᱸᱜᱟᱛ ᱛᱮᱫ ᱮ ᱧᱮᱞ ᱮᱫᱟ, ᱴᱷᱤᱞᱤ ᱫᱟᱜ ᱢᱟ ᱵᱚᱰᱮ ᱟᱠᱟᱱᱟ᱾ ᱟᱫᱚ ᱠᱩᱲᱤ ᱜᱤᱫᱽᱨᱟᱹ ᱛᱟᱭ ᱠᱩᱞᱤᱭᱮ ᱠᱟᱱᱟ, "ᱮ ᱵᱤᱴᱤ, ᱪᱤᱠᱟᱹᱛᱮ ᱴᱷᱤᱞᱤ ᱫᱟᱜ ᱫᱚ ᱵᱚᱰᱮᱭᱮᱱᱟ?" ᱩᱱᱨᱮ ᱩᱱᱤ ᱠᱩᱲᱤ ᱜᱤᱫᱽᱨᱟᱹ ᱫᱚ ᱮᱸᱜᱟᱛ ᱛᱮᱫ ᱴᱷᱮᱱ ᱚᱱᱟ ᱠᱟᱛᱷᱟ ᱫᱚᱭ ᱞᱟᱹᱭ ᱥᱚᱫᱚᱨ ᱠᱮᱫᱼᱟ᱾ ᱠᱩᱲᱤ ᱜᱤᱫᱽᱨᱟᱹ ᱨᱮᱱ ᱮᱸᱜᱟᱛ ᱛᱮᱫ ᱦᱚᱸ ᱚᱱᱟ ᱠᱟᱛᱷᱟ ᱫᱚ ᱟᱫᱚ ᱫᱷᱟᱱᱚ ᱢᱟᱹᱡᱷᱤᱭᱟᱜ ᱞᱩᱛᱩᱨ ᱨᱮ ᱥᱮᱴᱮᱨ ᱦᱚᱪᱚ ᱠᱮᱫᱼᱟ᱾ ᱠᱟᱛᱷᱟ ᱛᱮᱫ ᱩᱱᱨᱮ ᱫᱷᱟᱱᱚ ᱢᱟᱹᱡᱷᱤ ᱢᱟ ᱟᱸᱡᱚᱢ ᱠᱮᱫ ᱨᱮᱜᱮ ᱵᱷᱟᱵᱽᱱᱟ ᱛᱮᱢᱟᱭ ᱜᱩᱲᱩᱢ ᱩᱛᱟᱹᱨ ᱮᱱᱟ᱾ ᱪᱮᱫ ᱮ ᱪᱤᱠᱟᱹᱭᱟ? ᱩᱱᱠᱩ ᱥᱟᱝ ᱮ ᱛᱟᱯᱟᱢᱟ ᱥᱮ ᱚᱸᱰᱮ ᱠᱷᱚᱱᱮ ᱧᱤᱨᱚᱜᱼᱟ? ᱩᱭᱦᱟᱹᱨ ᱟᱹᱪᱩᱨ ᱩᱱᱨᱮ ᱩᱱᱤ ᱫᱚ ᱚᱠᱟ ᱦᱚᱸ ᱵᱟᱝ ᱮ ᱜᱚᱴᱟ ᱫᱟᱲᱮᱭᱟᱜ ᱠᱟᱱᱟ᱾ ᱛᱩᱲᱩᱠ ᱦᱚᱲ ᱠᱚ ᱚᱱᱮ ᱛᱟᱯᱟᱢ ᱴᱟᱥᱠᱟ ᱠᱚ ᱞᱮᱠᱟᱱᱟᱜ ᱫᱟᱲᱮ ᱵᱟᱝ ᱮ ᱠᱩᱲᱟᱹᱣ ᱫᱟᱲᱮᱭᱟᱜ ᱞᱮᱠᱟᱭ ᱟᱴᱠᱟᱨᱮᱫ ᱠᱟᱱᱟ᱾ ᱮᱱᱦᱚᱸ ᱪᱤᱠᱟᱹᱛᱮ ᱚᱱᱮ ᱡᱟᱹᱛ ᱫᱷᱚᱨᱚᱢ ᱥᱟᱶᱛᱟ ᱨᱤᱞᱟᱹᱢᱟᱞᱟ ᱛᱟᱦᱮᱱᱟ, ᱚᱱᱟᱜᱮ ᱩᱱᱨᱮ ᱩᱱᱤ ᱫᱚᱭ ᱟᱹᱦᱤ ᱵᱷᱟᱹᱵᱤᱭᱮᱫ ᱠᱟᱱᱟ᱾ ᱟᱹᱰᱤᱜᱟᱱ ᱩᱭᱦᱟᱹᱨ ᱟᱹᱪᱩᱨ ᱠᱟᱛᱮ ᱢᱩᱪᱟᱹᱫ ᱨᱮ ᱜᱚᱴᱟ ᱠᱮᱫᱼᱟᱭ, ᱛᱩᱲᱩᱠ ᱠᱚ ᱛᱤ ᱛᱮ ᱜᱮᱸᱡᱽᱞᱟᱣᱚᱜ ᱥᱮ ᱩᱱᱠᱩᱣᱟᱜ ᱛᱤ ᱠᱷᱚᱱ ᱚᱱᱮ ᱟᱯᱮᱭᱟᱜ ᱡᱟᱹᱛ ᱫᱷᱚᱨᱚᱢ ᱥᱟᱶᱛᱟ ᱵᱟᱧᱪᱟᱣ ᱫᱚᱦᱚ ᱦᱩᱭᱩᱜ ᱠᱷᱟᱱ ᱫᱚ ᱚᱸᱰᱮ ᱠᱷᱚᱱ ᱧᱤᱨᱚᱜ ᱵᱮᱜᱚᱨ ᱮᱴᱟᱜ ᱦᱚᱨ ᱫᱚ ᱟᱫᱚ ᱵᱟᱹᱱᱩᱜ ᱟᱠᱟᱫᱼᱟ᱾ ᱚᱱᱟᱛᱮ ᱩᱱᱤ ᱫᱚ ᱚᱲᱟᱜ ᱫᱩᱣᱟᱹᱨ ᱨᱮ ᱡᱟ ᱩᱰᱟᱹᱝ ᱥᱟᱧᱪᱟᱣ ᱛᱟᱦᱮᱸ ᱠᱟᱱᱟ, ᱤᱱᱟᱹ ᱠᱚᱜᱮ ᱥᱟᱶ ᱠᱟᱛᱮ ᱚᱸᱰᱮ ᱠᱷᱚᱱ ᱢᱟᱹᱨ ᱟᱫᱚ ᱧᱤᱨ ᱨᱮᱱᱟᱜ ᱮ ᱜᱚᱴᱟ ᱠᱮᱫᱼᱟ᱾ ᱚᱲᱟᱜ ᱨᱮ ᱥᱟᱜᱟᱲ ᱪᱟᱠᱟ ᱫᱚ ᱢᱮᱱᱟᱜᱼᱟ, ᱢᱮᱱᱠᱷᱟᱱ ᱩᱱ ᱚᱠᱛᱚ ᱦᱩᱫᱟᱹᱲ ᱫᱚ ᱨᱟᱹᱯᱩᱫ ᱞᱮᱱ ᱛᱟᱭ ᱛᱟᱦᱮᱸᱫ᱾ ᱚᱱᱟᱛᱮ ᱩᱱᱤ ᱫᱚ ᱩᱱᱨᱮ ᱵᱩᱨᱩ ᱵᱤᱨ ᱠᱷᱚᱱ ᱫᱟᱨᱮ ᱢᱟᱜ ᱟᱹᱜᱩ ᱠᱟᱛᱮ ᱚᱱᱟ ᱦᱩᱫᱟᱹᱲ ᱮ ᱞᱟᱜ ᱛᱮᱭᱟᱨ ᱠᱮᱫᱼᱟ᱾ ᱚᱱᱟᱨᱮ ᱱᱤᱜᱟᱹᱭ ᱛᱚᱞ ᱥᱟᱸᱜᱽᱲᱟᱹᱣ ᱠᱮᱫ ᱛᱮ ᱥᱟᱜᱟᱲ ᱪᱟᱠ ᱮ ᱜᱚᱛᱟᱣ ᱠᱮᱫᱼᱟ᱾ ᱚᱱᱮ ᱟᱫᱚ ᱥᱟᱜᱟᱲ ᱠᱚ ᱡᱚᱲᱟᱣ ᱠᱟᱛᱮ ᱜᱮ ᱚᱲᱟᱜ ᱨᱮ ᱡᱟᱜᱮ ᱥᱟᱢᱵᱲᱟᱣ ᱥᱩᱢᱩᱝ ᱦᱳᱲᱳ ᱪᱟᱣᱞᱮ ᱠᱚ ᱞᱟᱫᱮ ᱠᱟᱛᱮ ᱩᱱᱠᱩ ᱟᱡᱨᱮᱱ ᱜᱤᱫᱟᱹᱨ ᱯᱤᱫᱟᱹᱨ ᱠᱚ ᱟᱱᱛᱮ ᱚᱱᱮ ᱧᱤᱫᱟᱹ ᱧᱤᱫᱟᱹ ᱛᱮ ᱩᱱᱤ ᱫᱚ ᱞᱟᱛᱟᱨ ᱫᱤᱥᱚᱢ ᱥᱮᱫ ᱟᱫᱚ ᱧᱤᱨ ᱮᱱᱟ᱾ ᱩᱱᱨᱮ ᱩᱱᱤ ᱫᱚ ᱧᱩᱛ ᱧᱤᱫᱟᱹ ᱠᱟᱲᱟᱝ ᱠᱟᱲᱟᱝ ᱚᱱᱟ ᱥᱚᱵᱚᱨ ᱱᱟᱠᱷᱟ ᱱᱟᱹᱭ ᱫᱷᱟᱨᱮ ᱫᱷᱟᱨᱮ ᱛᱮ ᱥᱟᱜᱟᱲ ᱡᱚᱲᱟᱣ ᱠᱟᱛᱮ ᱮ ᱧᱤᱨᱚᱜ ᱠᱟᱱᱟ᱾ ᱩᱱᱨᱮ ᱚᱱᱮ ᱚᱱᱟ ᱫᱩᱠ ᱫᱩᱨᱤᱵ ᱠᱷᱚᱱ ᱚᱣᱟᱨᱚᱜ ᱞᱟᱹᱜᱤᱫ ᱛᱮᱫᱚ ᱢᱟᱨᱟᱝ ᱵᱩᱨᱩ ᱜᱮ ᱩᱱᱤ ᱫᱚᱭ ᱱᱮᱦᱚᱨ ᱟᱫᱮᱭᱟ, ᱪᱮᱫᱟᱜ ᱥᱮ ᱩᱱᱤ ᱢᱟ ᱡᱤᱭᱚᱱ ᱵᱷᱳᱨ ᱜᱮᱛᱚ ᱢᱟᱨᱟᱝ ᱵᱩᱨᱩ ᱢᱟᱱᱟᱣ ᱵᱟᱛᱟᱣ ᱠᱟᱛᱮ ᱜᱮ ᱦᱚᱨ ᱰᱟᱦᱟᱨ ᱫᱚᱭ ᱛᱟᱲᱟᱢ ᱟᱠᱟᱫᱼᱟ᱾ ᱫᱷᱟᱱᱚ ᱢᱟᱹᱡᱷᱤᱭᱟᱜ ᱯᱟᱹᱛᱭᱟᱹᱣ ᱛᱟᱦᱮᱸ ᱠᱟᱱ ᱛᱟᱭᱟ, ᱫᱩᱠ ᱥᱩᱠ ᱨᱮ ᱢᱟᱨᱟᱝ ᱵᱩᱨᱩ ᱫᱚ ᱥᱟᱨᱟ ᱜᱷᱟᱹᱲᱤᱡ ᱜᱮ ᱢᱟᱹᱱᱢᱤ ᱠᱚ ᱥᱩᱨ ᱨᱮᱜᱮ ᱢᱮᱱᱟᱜ ᱟᱠᱟᱫᱮᱭᱟ᱾ ᱫᱷᱟᱱᱚ ᱢᱟᱹᱡᱷᱤ ᱫᱚ ᱡᱟ ᱩᱰᱟᱹᱝ ᱮ ᱫᱟᱲᱮᱭᱟᱜ, ᱚᱱᱟ ᱠᱚ ᱥᱟᱢᱴᱟᱣ ᱵᱟᱲᱟ ᱠᱟᱛᱮ ᱜᱮ ᱚᱲᱟᱜ ᱠᱷᱚᱱᱮ ᱩᱰᱩᱠᱚᱜ ᱠᱟᱱ ᱚᱠᱛᱚ ᱢᱟᱨᱟᱝ ᱵᱩᱨᱩᱣᱟᱜ ᱥᱟᱯᱟᱵ ᱚᱱᱮ ᱥᱟᱢᱟᱱᱚᱢ ᱠᱟᱹᱯᱤ ᱥᱟᱵ ᱠᱟᱛᱮ ᱦᱚᱨ ᱟᱛᱨᱮᱭᱟ ᱫᱚᱭ ᱮᱛᱚᱦᱚᱵ ᱠᱮᱜᱼᱟ᱾ ᱥᱟᱜᱟᱲ ᱜᱟᱹᱰᱤ ᱪᱟᱞᱟᱜ ᱠᱟᱱ ᱛᱚ ᱪᱟᱞᱟᱜ ᱠᱟᱱ, ᱚᱱᱮ ᱢᱤᱫ ᱞᱮᱛᱟᱲ ᱜᱮ ᱪᱟᱞᱟᱣ ᱟᱠᱟ ᱢᱮᱱᱟᱜᱼᱟ᱾ ᱚᱱᱮ ᱩᱱᱟᱹᱜ ᱠᱟᱛᱮ ᱦᱚᱨ ᱜᱮ ᱩᱱ ᱨᱮᱦᱚᱸ ᱵᱟᱝ ᱢᱩᱪᱟᱹᱫᱚᱜ ᱠᱟᱱ ᱛᱟᱦᱮᱸᱫ᱾ ᱱᱚᱛᱮ ᱛᱩᱲᱩᱠ ᱠᱚᱨᱱᱮ ᱪᱤᱠᱟᱹᱛᱮ ᱪᱚ ᱫᱤᱥᱟᱹ ᱧᱟᱢ ᱜᱚᱫ ᱠᱮᱫ, ᱫᱷᱟᱱᱚ ᱢᱟᱹᱡᱷᱤ ᱚᱲᱟᱜ ᱢᱟ ᱮᱠᱮᱱᱟᱜ ᱟᱠᱟᱱᱟ᱾ ᱧᱮᱞ ᱫᱚᱠᱚ ᱚᱲᱟᱜ ᱨᱮᱢᱟ ᱪᱤᱞᱤ ᱦᱚᱸ ᱵᱟᱹᱱᱩᱜ ᱟᱠᱟᱫ ᱠᱚᱣᱟ᱾ ᱮᱱᱠᱷᱟᱱ ᱢᱟ ᱩᱱᱠᱩ ᱠᱚ ᱛᱮᱵᱟᱜ ᱜᱚᱫ ᱠᱮᱜᱼᱟ᱾ ᱩᱱᱤ ᱢᱟ ᱧᱤᱨᱚᱜ ᱞᱟᱹᱜᱤᱫᱚᱜ ᱠᱟᱱᱟ᱾ ᱠᱷᱟᱱ ᱜᱮ ᱩᱱᱠᱩ ᱫᱚ ᱛᱩᱲᱤ ᱜᱷᱩᱲᱤ ᱩᱱᱤ ᱜᱷᱮᱨᱟᱣ ᱠᱟᱛᱮ ᱟᱡ ᱴᱷᱮᱱ ᱠᱷᱚᱱ ᱩᱱᱠᱩ ᱠᱩᱲᱤ ᱜᱤᱫᱽᱨᱟᱹ ᱠᱚ ᱥᱟᱶᱛᱮ ᱡᱟᱜᱮ ᱤᱫᱤᱜ ᱠᱟᱱ ᱚᱱᱟ ᱠᱚ ᱨᱮᱡ ᱞᱟᱹᱜᱤᱫ ᱛᱮᱠᱚ ᱥᱟᱯᱲᱟᱣ ᱜᱚᱫ ᱮᱱᱟ᱾ ᱦᱟᱹᱭ ᱯᱷᱟᱹᱭ ᱜᱚᱴᱟ ᱥᱮᱫ ᱩᱱᱨᱮ ᱩᱱᱠᱩ ᱫᱚᱠᱚ ᱯᱟᱛᱲᱟ ᱟᱹᱪᱩᱨᱮᱫ ᱠᱟᱱᱟ᱾ ᱚᱱᱮ ᱚᱠᱟ ᱦᱚᱨᱛᱮ ᱫᱷᱟᱱᱚ ᱢᱟᱹᱡᱷᱤ ᱧᱤᱨᱚᱜ ᱠᱟᱱᱟ, ᱫᱷᱟᱱᱚ ᱢᱟᱹᱡᱷᱤᱭᱟᱜ ᱥᱟᱜᱟᱲ ᱜᱟᱹᱰᱤ ᱨᱮᱱᱟᱜ ᱱᱤᱜᱷᱟᱹ ᱨᱮ ᱜᱚᱛᱟᱣ ᱞᱮᱱ ᱪᱟᱠᱟ ᱫᱚ ᱟᱹᱰᱤᱜᱟᱱ ᱡᱮᱞᱮᱧ ᱦᱚᱨ ᱨᱮ ᱜᱩᱰᱨᱟᱹᱣ ᱪᱟᱞᱟᱣ ᱤᱫᱤ ᱠᱷᱟᱹᱛᱤᱨ ᱢᱤᱫ ᱚᱠᱛᱚ ᱚᱱᱮ ᱱᱤᱜᱷᱟᱹ ᱨᱮᱱᱟᱜ ᱡᱚᱫ ᱞᱮᱱ ᱚᱱᱟ ᱥᱩᱱᱩᱢ ᱦᱚᱸ ᱟᱫᱚ ᱱᱟᱥᱮ ᱱᱟᱥᱮ ᱛᱮ ᱦᱟᱭᱮᱫ ᱤᱫᱤᱭᱮᱱᱟ᱾ ᱩᱱᱨᱮ ᱜᱚᱛᱟᱣ ᱞᱮᱱ ᱚᱱᱟ ᱥᱟᱜᱟᱲ ᱜᱟᱹᱰᱤ ᱨᱮᱱᱟᱜ ᱪᱟᱠ ᱫᱚ ᱱᱤᱜᱷᱟᱹ ᱨᱮ ᱟᱹᱰᱤ ᱠᱟᱰᱨᱚ ᱛᱮ ᱟᱫᱚ ᱟᱹᱪᱩᱨᱚᱜ ᱠᱟᱱ ᱛᱟᱦᱮᱸᱫ᱾ ᱟᱨ ᱚᱱᱮ ᱨᱚᱦᱚᱲ ᱱᱤᱜᱷᱟᱹ ᱨᱮ ᱚᱱᱟ ᱜᱟᱥᱟᱣ ᱟᱹᱪᱩᱨᱚᱜ ᱠᱟᱱ ᱨᱮᱫᱚ ᱠᱟᱸᱪ ᱠᱚᱪ ᱟᱫᱚ ᱥᱟᱰᱮᱜ ᱠᱟᱱ ᱛᱟᱦᱮᱸᱫ᱾ ᱩᱱᱠᱩ ᱛᱩᱲᱩᱠ ᱠᱚᱦᱚᱸ ᱚᱱᱟ ᱠᱟᱸᱪ ᱠᱚᱪ ᱥᱟᱰᱮᱜ ᱠᱟᱱ ᱫᱚ ᱚᱱᱟ ᱜᱮ ᱩᱱᱨᱮ ᱟᱫᱚ ᱠᱚ ᱯᱤᱪᱷᱟᱹ ᱟᱹᱜᱩᱭᱮᱫ ᱠᱟᱱ ᱛᱟᱦᱮᱸᱫ᱾ ᱟᱠᱚ ᱦᱚᱸᱠᱚ ᱩᱢᱟᱹᱱ ᱞᱮᱫ ᱠᱟᱱ ᱜᱮ ᱛᱟᱦᱮᱸᱫ ᱡᱮ ᱚᱱᱟ ᱥᱟᱜᱟᱲ ᱜᱟᱹᱰᱤᱭᱟᱱ ᱛᱮᱫᱚ ᱩᱱᱤ ᱫᱷᱟᱱᱚ ᱢᱟᱹᱡᱷᱤ ᱜᱮ ᱧᱤᱨᱚᱜ ᱠᱟᱱᱟ᱾ ᱫᱷᱟᱱᱚ ᱢᱟᱹᱡᱷᱤᱭᱟᱜ ᱜᱟᱹᱰᱤ ᱢᱟ ᱚᱱᱮ ᱪᱟᱞᱟᱜ ᱪᱟᱞᱟᱜ ᱛᱮ ᱜᱚᱴᱟ ᱧᱤᱫᱟᱹ ᱜᱮ ᱜᱚᱣᱟ ᱯᱟᱨᱚᱢᱮᱱᱟ᱾ ᱟᱨ ᱧᱤᱫᱟᱹ ᱟᱸᱜᱟᱭᱮᱱ ᱨᱮᱜᱮ ᱚᱱᱮ ᱧᱤᱨᱚᱜ ᱠᱟᱱ ᱦᱚᱨ ᱨᱮᱜᱮ ᱩᱱᱤ ᱫᱚ ᱢᱟᱨᱥᱟᱞᱮ ᱧᱟᱢᱟᱱᱟ᱾ ᱱᱚᱛᱮ ᱩᱱᱠᱩ ᱛᱩᱲᱩᱠ ᱦᱚᱲ ᱠᱚ ᱥᱟᱜᱟᱲ ᱜᱟᱹᱰᱤ ᱨᱮᱱᱟᱜ ᱚᱱᱟ ᱠᱟᱸᱪ ᱠᱚ ᱥᱟᱰᱮ ᱟᱛᱮᱱ ᱟᱛᱮᱱ ᱛᱮ ᱚᱱᱟ ᱜᱮᱠᱚ ᱠᱷᱩᱫᱟᱹᱣ ᱟᱹᱜᱩᱭᱮᱫ ᱠᱟᱱ ᱛᱟᱦᱮᱸᱫ᱾ ᱟᱨ ᱚᱱᱮ ᱢᱟᱨᱥᱟᱞᱮᱱ ᱥᱟᱶ ᱥᱟᱶ ᱛᱮᱜᱮ ᱩᱱᱠᱩ ᱦᱚᱸ ᱩᱱᱨᱮ ᱫᱷᱟᱱᱚ ᱢᱟᱹᱡᱷᱤᱭᱟᱜ ᱚᱱᱟ ᱥᱟᱜᱟᱲ ᱜᱟᱹᱰᱤ ᱫᱚᱠᱚ ᱠᱷᱩᱫᱟᱹᱣ ᱛᱤᱭᱳᱜ ᱞᱟᱹᱜᱤᱫᱚᱜ ᱠᱟᱱ ᱛᱟᱦᱮᱸᱫ᱾ ᱧᱮᱞ ᱧᱟᱢᱚᱜ ᱠᱟᱱ ᱨᱮᱦᱚᱸ ᱠᱚ ᱱᱟᱥᱮᱱᱟᱜ ᱥᱟᱦᱟ ᱨᱮᱜᱮ ᱩᱱ ᱦᱚᱸ ᱩᱱᱠᱩ ᱫᱚ ᱢᱮᱱᱟᱜ ᱟᱠᱟᱫ ᱠᱚᱣᱟ᱾ ᱫᱷᱟᱱᱚ ᱢᱟᱹᱡᱷᱤ ᱢᱟ ᱩᱱᱠᱩ ᱠᱚ ᱧᱮᱞ ᱧᱟᱢ ᱠᱟᱛᱮ ᱜᱮ ᱩᱱᱨᱮ ᱟᱫᱚ ᱪᱮᱫ ᱮ ᱪᱤᱠᱟᱹᱭᱟ, ᱚᱠᱟ ᱵᱟᱝ ᱮ ᱜᱚᱴᱟ ᱫᱟᱲᱮᱭᱟᱜ ᱠᱟᱱᱟ᱾ ᱩᱱᱠᱩ ᱛᱩᱲᱩᱠ ᱠᱚ ᱩᱱᱨᱮ ᱡᱮᱞᱮᱠᱟ ᱠᱚ ᱥᱩᱱᱰᱨᱟᱝ ᱥᱮᱴᱮᱨᱚᱜ ᱠᱟᱱ ᱢᱚᱱᱮ ᱦᱩᱭᱩᱜ ᱠᱟᱱᱟ, ᱮᱱᱮ ᱡᱟᱹᱱᱤᱡ ᱠᱷᱟᱱ ᱟᱫᱚ ᱥᱟᱱᱟᱢᱟᱜ ᱱᱟᱦᱟᱜ ᱮ ᱨᱮᱡ ᱵᱷᱩᱲᱩᱡ ᱦᱚᱪᱚᱜᱼᱟ᱾ ᱮᱱᱦᱚᱸ ᱫᱷᱟᱱᱚ ᱢᱟᱹᱡᱷᱤ ᱫᱚ ᱩᱱᱨᱮ ᱢᱚᱱᱮ ᱛᱟᱭ ᱫᱚ ᱵᱟᱝ ᱮ ᱵᱚᱛᱚᱨ ᱞᱟᱲᱠᱩᱡ ᱦᱚᱪᱚ ᱠᱟᱛᱮ ᱜᱚᱴᱟ ᱠᱮᱜᱼᱟᱭ, ᱤᱱᱠᱟᱹ ᱛᱮᱫᱚ ᱵᱟᱝ ᱮ ᱟᱲᱟᱜ ᱜᱚᱫ ᱠᱟᱜᱼᱟ᱾ ᱟᱯᱱᱟᱨᱟᱜ ᱟᱨᱡᱟᱣ ᱟᱨ ᱡᱟᱹᱛ ᱫᱷᱚᱨᱚᱢ ᱥᱟᱶᱛᱟ ᱚᱱᱟ ᱠᱚ ᱥᱟᱱᱟᱢᱟᱜ ᱜᱮ ᱚᱱᱮ ᱧᱮᱧᱮᱞ ᱢᱮᱫ ᱛᱮᱫᱚ ᱵᱟᱝ ᱮ ᱨᱮᱡ ᱦᱚᱪᱚᱣᱟᱜᱼᱟ᱾ ᱚᱱᱮ ᱫᱚᱜ ᱫᱟᱨᱟᱢ ᱞᱟᱹᱜᱤᱫ ᱛᱮ ᱜᱩᱡᱩᱜ ᱥᱮ ᱟᱫᱚᱜ, ᱚᱱᱟ ᱫᱚ ᱞᱟᱹᱲᱦᱟᱹᱭ ᱠᱟᱛᱮ ᱜᱮ ᱦᱩᱭ ᱦᱚᱪᱚᱣᱟᱱ᱾ ᱩᱱᱨᱮ ᱩᱱᱤ ᱫᱚ ᱚᱱᱟ ᱜᱮ ᱟᱫᱚᱭ ᱜᱚᱴᱟ ᱜᱚᱫ ᱠᱮᱜᱼᱟ᱾ ᱫᱷᱟᱱᱚ ᱢᱟᱹᱡᱷᱤ ᱫᱚ ᱚᱲᱟᱜ ᱠᱷᱚᱱ ᱚᱰᱚᱠ ᱚᱠᱛᱚ ᱚᱱᱮ ᱥᱟᱵ ᱛᱚᱨᱟ ᱞᱮᱫ ᱠᱟᱱᱮ ᱩᱱᱤ ᱢᱟᱨᱟᱝ ᱵᱩᱨᱩᱣᱟᱜ ᱥᱟᱯᱟᱵ ᱚᱱᱟ ᱥᱟᱢᱟᱱᱚᱢ ᱠᱟᱹᱯᱤ ᱫᱚ᱾ ᱩᱱᱨᱮ ᱚᱱᱮ ᱟᱡᱷᱟᱴ ᱨᱮ ᱧᱩᱨ ᱟᱠᱟᱱ ᱚᱱᱠᱟᱱ ᱚᱠᱛᱚ ᱨᱮ ᱚᱱᱟ ᱫᱚ ᱟᱫᱚᱭ ᱩᱭᱦᱟᱹᱨ ᱛᱤᱭᱳᱜ ᱠᱮᱜᱼᱟ᱾ ᱥᱚᱵᱚᱨ ᱱᱟᱠᱷᱟ ᱱᱟᱹᱭ ᱠᱷᱚᱱ ᱛᱩᱲᱤ ᱜᱷᱩᱲᱤ ᱛᱳᱯᱳ ᱨᱟᱠᱟᱵ ᱠᱟᱛᱮ ᱜᱷᱩᱴᱩ ᱨᱮ ᱚᱱᱮ ᱥᱟᱶᱨᱮ ᱛᱟᱦᱮᱸ ᱠᱟᱱ ᱥᱟᱜᱟᱲ ᱜᱟᱹᱰᱤ ᱨᱮ ᱢᱤᱫᱴᱟᱝ ᱛᱮᱠᱮ ᱥᱚᱵᱚᱫ ᱯᱷᱟᱨᱪᱟ ᱞᱩᱜᱽᱲᱤ ᱚᱱᱟ ᱚᱛ ᱨᱮ ᱟᱴᱮᱫ ᱠᱮᱫ ᱛᱮ ᱚᱱᱟ ᱥᱟᱢᱟᱱᱚᱢ ᱠᱟᱹᱯᱤ ᱚᱱᱟ ᱪᱮᱛᱟᱱ ᱨᱮ ᱚᱛ ᱨᱮ ᱛᱟᱭᱮᱨ ᱠᱮᱜᱼᱟ᱾ ᱢᱤᱫ ᱢᱚᱱᱮᱛᱮ ᱡᱚᱲ ᱛᱤᱛᱮ ᱡᱚᱦᱟᱨ ᱠᱟᱛᱮ ᱢᱟᱨᱟᱝ ᱵᱩᱨᱩᱭ ᱧᱩᱢ ᱠᱮᱫᱮᱭᱟ᱾ ᱥᱮᱴᱮᱨ ᱟᱠᱟᱱ ᱟᱡᱷᱟᱴ ᱠᱚ ᱚᱱᱮ ᱥᱟᱦᱟ ᱠᱚᱜ ᱢᱟ, ᱚᱱᱟᱭ ᱱᱮᱦᱚᱨ ᱟᱫᱮᱭᱟ᱾ ᱤᱱᱟᱹ ᱠᱟᱛᱮ ᱜᱮ ᱢᱤᱫ ᱢᱚᱱᱮᱛᱮ ᱢᱟᱨᱟᱝ ᱵᱩᱨᱩ ᱩᱭᱦᱟᱹᱨ ᱠᱟᱛᱮ ᱚᱱᱮ ᱩᱱᱤ ᱢᱟᱨᱟᱝ ᱵᱩᱨᱩ ᱴᱷᱮᱱᱮ ᱱᱮᱦᱚᱨᱮᱫ ᱚᱠᱛᱚ ᱟᱫᱚ ᱚᱛ ᱡᱟᱯᱟᱜ ᱜᱚᱰ ᱠᱮᱜᱼᱟ᱾ ᱚᱱᱮ ᱚᱛ ᱡᱟᱯᱟᱜ ᱜᱚᱰ ᱠᱟᱛᱮ ᱠᱷᱚᱱ ᱵᱚᱦᱚᱜ ᱨᱟᱠᱟᱵ ᱠᱟᱛᱮ ᱜᱮ ᱫᱷᱟᱱᱚ ᱢᱟᱹᱡᱷᱤ ᱥᱟᱶᱛᱮ ᱟᱡᱨᱮᱱ ᱩᱱᱠᱩ ᱮᱨᱟ ᱜᱤᱫᱟᱹᱨ ᱯᱤᱫᱟᱹᱨ ᱥᱟᱱᱟᱢ ᱠᱚᱜᱮ ᱧᱮᱞ ᱛᱮᱢᱟ ᱠᱚ ᱦᱟᱦᱟᱲᱟ ᱩᱛᱟᱹᱨ ᱮᱱᱟ᱾ ᱚᱛ ᱨᱮ ᱚᱱᱮ ᱞᱩᱜᱽᱲᱤᱡ ᱪᱮᱛᱟᱱ ᱨᱮ ᱛᱟᱭᱮᱨ ᱨᱮ ᱛᱟᱦᱮᱸ ᱠᱟᱱ ᱩᱱᱨᱮ ᱚᱱᱟ ᱥᱟᱢᱟᱱᱚᱢ ᱠᱟᱹᱯᱤ ᱢᱟ ᱰᱟᱰᱚᱢ ᱨᱮ ᱵᱷᱚᱨ ᱠᱟᱛᱮ ᱜᱮ ᱥᱚᱡᱷᱮ ᱚᱱᱟ ᱫᱚ ᱦᱟᱵᱟᱜ ᱮᱱᱟ᱾ ᱥᱮᱴᱮᱨᱚᱜ ᱠᱟᱱ ᱠᱚ ᱩᱱᱠᱩ ᱛᱩᱲᱩᱠ ᱠᱚ ᱥᱮᱫ ᱫᱤᱥᱟᱹ ᱠᱟᱛᱮ ᱛᱩᱲᱩᱠ ᱠᱚᱦᱚᱸ ᱩᱱᱨᱮ ᱮᱱᱮ ᱜᱮ ᱥᱩᱨ ᱨᱮᱠᱚ ᱥᱮᱴᱮᱨ ᱜᱚᱫ ᱟᱠᱟᱱ ᱛᱟᱦᱮᱸ ᱠᱟᱱᱟ᱾ ᱩᱱᱠᱩ ᱦᱚᱸ ᱚᱱᱟ ᱧᱮᱞ ᱠᱟᱛᱮ ᱜᱮᱠᱚ ᱦᱟᱦᱟᱲᱟ ᱩᱛᱟᱹᱨ ᱟᱠᱟᱱᱟ᱾ ᱦᱟᱵᱟᱜ ᱟᱠᱟᱱ ᱠᱟᱹᱯᱤ ᱩᱱᱨᱮ ᱴᱟᱴᱠᱟ ᱜᱮ ᱦᱩᱞᱞᱟᱹ ᱨᱟᱠᱟᱵ ᱮᱱᱟ ᱟᱥᱢᱟᱱ ᱨᱮ᱾ ᱟᱨ ᱚᱱᱠᱟ ᱜᱮ ᱚᱱᱟ ᱫᱚ ᱦᱩᱞᱞᱟᱹ ᱪᱟᱞᱟᱜ ᱮᱛᱚᱦᱚᱵ ᱮᱱᱟ ᱚᱱᱮ ᱛᱩᱲᱩᱠ ᱠᱚ ᱥᱮᱫ ᱫᱤᱥᱟᱹ ᱠᱟᱛᱮ᱾ ᱚᱱᱟ ᱧᱮᱞ ᱠᱟᱛᱮ ᱜᱮ ᱛᱩᱲᱩᱠ ᱠᱚ ᱢᱟ ᱚᱠᱟ ᱥᱮᱫ ᱠᱚ ᱫᱟᱹᱲᱟ ᱦᱚᱨ ᱜᱮ ᱩᱱᱨᱮ ᱵᱟᱝ ᱠᱚ ᱫᱤᱥᱟᱹ ᱧᱟᱢ ᱫᱟᱲᱮᱭᱟᱜᱼᱟ᱾ ᱡᱷᱟᱲᱮ ᱯᱟᱛᱲᱮ ᱚᱲᱮᱡ ᱯᱟᱴᱚ ᱫᱟᱹᱲ ᱧᱤᱨ ᱠᱟᱛᱮ ᱩᱱᱨᱮ ᱩᱱᱠᱩ ᱫᱚ ᱡᱟᱦᱟᱸ ᱞᱮᱠᱟᱛᱮ ᱟᱯᱲᱮᱭᱟᱜ ᱡᱤᱣᱤ ᱠᱚ ᱵᱟᱧᱪᱟᱣ ᱠᱮᱫ ᱛᱟᱠᱚᱣᱟ᱾ ᱩᱱᱠᱩ ᱠᱚ ᱫᱟᱹᱲ ᱠᱮᱫ ᱨᱮᱜᱮ ᱥᱟᱢᱟᱱᱚᱢ ᱠᱟᱹᱯᱤ ᱦᱚᱸ ᱟᱫᱚ ᱨᱩᱣᱟᱹᱲ ᱦᱮᱡ ᱠᱟᱛᱮ ᱟᱨᱦᱚᱸ ᱦᱟᱱᱮ ᱞᱩᱜᱽᱲᱤ ᱪᱮᱛᱟᱱ ᱨᱮ ᱚᱠᱟ ᱞᱮᱠᱟ ᱛᱟᱦᱮᱸ ᱠᱟᱱ ᱚᱱᱠᱟ ᱜᱮ ᱚᱱᱟ ᱫᱚ ᱢᱟᱹᱱ ᱢᱟᱹᱱ ᱛᱮ ᱟᱨᱦᱚᱸ ᱛᱟᱭᱮᱨ ᱮᱱᱟ᱾ ᱡᱟᱦᱟᱸᱭ ᱠᱚᱠᱚ ᱧᱮᱞ ᱟᱱᱟ ᱩᱱᱨᱮ ᱱᱚᱝᱠᱟᱱᱟᱜ ᱢᱤᱫ ᱦᱟᱦᱟᱲᱟᱜ ᱟᱱᱟᱜ ᱩᱱᱩᱫᱩᱜ, ᱩᱱᱠᱩ ᱠᱚᱫᱚ ᱛᱤᱱᱟᱹᱜ ᱠᱚ ᱵᱩᱡᱽ ᱧᱟᱢ ᱞᱮᱫᱼᱟ ᱥᱮ ᱵᱟᱝ, ᱢᱮᱱᱠᱷᱟᱱ ᱫᱷᱟᱱᱚ ᱢᱟᱹᱡᱷᱤ ᱫᱚᱭ ᱛᱮᱵᱟᱜ ᱧᱟᱢ ᱠᱮᱫᱼᱟ ᱚᱱᱟ ᱫᱚ ᱮᱠᱟᱞ ᱢᱟᱨᱟᱝ ᱵᱩᱨᱩᱣᱟᱜ ᱠᱟᱨᱫᱷᱟᱹᱱᱤ ᱜᱮ ᱠᱟᱱᱟ ᱢᱮᱱᱛᱮ, ᱡᱟᱦᱟᱸ ᱨᱮᱱᱟᱜ ᱫᱟᱲᱮ ᱛᱮ ᱚᱱᱮ ᱥᱮᱴᱮᱨ ᱞᱮᱱ ᱟᱡ ᱥᱟᱢᱟᱝ ᱨᱮ ᱩᱱᱟᱹᱜ ᱦᱟᱯᱲᱟᱜ ᱢᱤᱫ ᱟᱡᱷᱟᱴ, ᱚᱱᱟ ᱫᱚ ᱚᱱᱮ ᱰᱷᱟᱠᱟ ᱥᱟᱦᱟᱭᱮᱱᱟ᱾ ᱛᱩᱲᱩᱠ ᱠᱚᱠᱚ ᱫᱟᱹᱲ ᱧᱤᱨ ᱮᱱᱟ᱾ ᱫᱷᱟᱱᱚ ᱢᱟᱹᱡᱷᱤ ᱦᱚᱸ ᱥᱟᱱᱟᱢᱟᱜ ᱥᱟᱢᱴᱟᱣ ᱵᱟᱲᱟ ᱠᱟᱛᱮ ᱟᱨᱦᱚᱸ ᱩᱱᱤ ᱫᱚ ᱚᱱᱮ ᱞᱟᱛᱟᱨ ᱫᱤᱥᱚᱢ ᱥᱮᱫ ᱪᱟᱞᱟᱜ ᱞᱟᱹᱜᱤᱫ ᱚᱸᱰᱮ ᱠᱷᱚᱱ ᱟᱫᱚᱭ ᱩᱰᱨᱟᱹᱣ ᱮᱱᱟ᱾ ᱚᱱᱠᱟ ᱜᱮ ᱚᱱᱮ ᱩᱱᱤ ᱫᱚ ᱚᱱᱟ ᱞᱟᱛᱟᱨ ᱫᱤᱥᱚᱢ ᱥᱮᱫ ᱨᱮ ᱥᱮᱴᱮᱨ ᱠᱟᱛᱮ ᱟᱫᱚᱭ ᱵᱟᱥᱟ ᱰᱮᱨᱟᱭᱮᱱᱟ᱾ ᱟᱨ ᱡᱟᱦᱟᱸ ᱨᱮ ᱵᱟᱥᱟ ᱰᱮᱨᱟᱭᱮᱱᱟ, ᱚᱱᱟ ᱫᱚ ᱛᱟᱦᱮᱸ ᱠᱟᱱᱟ ᱰᱷᱩᱲᱤ ᱫᱤᱥᱚᱢ᱾ ᱚᱱᱮ ᱚᱱᱟ ᱟᱛᱳ ᱨᱮᱱᱟᱜ ᱧᱩᱛᱩᱢ ᱫᱚ ᱛᱟᱦᱮᱸ ᱠᱟᱱᱟ ᱢᱟᱡᱽ ᱠᱟᱸᱫᱽᱱᱟ ᱵᱟᱭᱜᱚᱱ ᱠᱩᱸᱫᱟᱹ ᱡᱮᱞᱮᱝ ᱥᱤᱡ ᱞᱟᱛᱟᱨ ᱫᱤᱥᱚᱢ ᱥᱮᱫ ᱨᱮ ᱫᱷᱟᱱᱚ ᱢᱟᱹᱡᱷᱤ ᱫᱚ ᱚᱱᱮ ᱛᱤᱱ ᱫᱤᱱ ᱵᱟᱧᱪᱟᱣ ᱛᱟᱦᱮᱸ ᱠᱟᱱᱟ, ᱩᱱᱫᱤᱱ ᱩᱱᱤ ᱫᱚ ᱚᱱᱮ ᱢᱟᱨᱟᱝ ᱵᱩᱨᱩᱣᱟᱜ ᱩᱫᱩᱜ ᱦᱚᱴᱚ ᱦᱚᱨ ᱰᱟᱦᱟᱨ, ᱩᱱᱤ ᱵᱟᱛᱞᱟᱣ ᱞᱮᱫ ᱠᱟᱱ ᱫᱷᱚᱨᱚᱢ, ᱥᱮᱨᱣᱟ, ᱱᱮᱭᱟᱢ, ᱱᱮᱢᱟᱪᱟᱨ ᱮᱢᱟᱱ ᱠᱚ ᱩᱱᱠᱩ ᱠᱷᱮᱨᱣᱟᱞ ᱠᱚ ᱛᱟᱞᱟᱨᱮ ᱯᱟᱨᱥᱟᱞᱚᱜ ᱢᱟ, ᱚᱱᱟᱜᱮ ᱨᱤᱠᱟᱹ ᱞᱮᱫ ᱠᱟᱱᱟ᱾ ᱚᱱᱠᱟᱜᱮ ᱩᱱᱤ ᱫᱚ 180 ᱥᱮᱨᱢᱟ ᱦᱟᱹᱵᱤᱡ ᱵᱟᱧᱪᱟᱣ ᱛᱟᱦᱮᱸ ᱠᱟᱱ ᱛᱟᱦᱮᱸᱫ᱾ ᱚᱱᱮ ᱜᱩᱡᱩᱜ ᱞᱟᱦᱟᱨᱮ ᱫᱷᱟᱱᱚ ᱢᱟᱹᱡᱷᱤ ᱜᱮ ᱛᱮᱵᱟᱜ ᱧᱟᱢ ᱞᱮᱫ ᱠᱟᱱ ᱛᱟᱦᱮᱸᱫ ᱡᱮ ᱟᱡᱟᱜ ᱯᱩᱨᱢᱟᱭ ᱫᱚ ᱟᱫᱚ ᱪᱟᱵᱟ ᱦᱮᱡ ᱟᱠᱟᱱ ᱛᱟᱭᱟ ᱢᱮᱱᱛᱮ᱾ ᱚᱱᱟᱛᱮ ᱢᱤᱫ ᱫᱤᱱᱚᱜ ᱩᱱᱤ ᱫᱚ ᱦᱚᱯᱚᱱ ᱛᱮ ᱦᱚᱦᱚ ᱠᱟᱛᱮ ᱮ ᱢᱮᱛᱟ ᱫᱮᱭᱟ, "ᱵᱮᱴᱟ, ᱤᱧᱤᱧ ᱫᱟᱜ ᱫᱚᱲᱚᱢ ᱞᱮᱱ ᱨᱮᱫᱚ ᱤᱧᱟᱹᱜ ᱜᱚᱡ ᱜᱩᱨ ᱠᱚ ᱵᱟᱠᱷᱨᱟ ᱛᱮᱱᱟᱜ ᱠᱟᱹᱢᱤ, ᱚᱱᱟ ᱫᱚ ᱚᱱᱮ ᱵᱷᱟᱸᱰᱟᱱ ᱠᱟᱹᱢᱤ ᱦᱟᱹᱵᱤᱡ ᱜᱮ ᱩᱱᱤ ᱞᱤᱴᱟᱹ ᱜᱩᱨᱩᱭ ᱵᱟᱛᱞᱟᱣ ᱟᱠᱟᱫ ᱱᱮᱭᱟᱢ ᱱᱮᱢᱟᱪᱟᱨ ᱠᱚ ᱞᱮᱠᱟᱛᱮ ᱚᱱᱟ ᱨᱮᱱᱟᱜ ᱫᱚ ᱠᱟᱹᱢᱤ ᱪᱤᱠᱟᱹᱲᱚᱜ ᱛᱤᱧ ᱢᱟ ᱵᱟᱲᱮ᱾ ᱟᱢ ᱵᱟᱝ ᱮᱢ ᱛᱮᱵᱟᱜ ᱧᱟᱢ ᱫᱟᱲᱮᱭᱟᱜ ᱨᱮᱦᱚᱸ ᱟᱛᱳ ᱨᱮᱱ ᱢᱚᱬᱮ ᱢᱟᱯᱟᱡᱤ ᱠᱚ ᱥᱟᱶᱛᱮ ᱧᱮᱞ ᱪᱮᱫ ᱟᱠᱟᱫ ᱚᱱᱠᱟᱱ ᱦᱚᱲ ᱠᱚ ᱦᱚᱦᱚ ᱥᱩᱨ ᱠᱟᱛᱮ ᱠᱟᱹᱢᱤ ᱫᱚ ᱪᱟᱪᱚᱭ ᱢᱮ ᱵᱟᱲᱮ᱾ ᱩᱱᱠᱩ ᱜᱮ ᱟᱢ ᱫᱚ ᱞᱟᱹᱭ ᱥᱮ ᱠᱚ ᱩᱫᱩᱜ ᱥᱮᱬᱟᱣᱟᱢᱟ᱾ ᱩᱭᱦᱟᱹᱨ ᱠᱟᱜ ᱢᱮ ᱵᱮᱴᱟ, ᱚᱱᱮ ᱚᱱᱠᱟ ᱱᱮᱭᱟᱢ ᱱᱮᱢᱟᱪᱟᱨ ᱛᱟᱞᱟᱛᱮᱢ ᱠᱟᱹᱢᱤ ᱞᱮᱱᱟ᱾ ᱤᱧᱟᱹᱜ ᱜᱩᱡᱩᱜ ᱛᱟᱭᱚᱢ ᱡᱤᱣᱤ ᱩᱢᱩᱞ ᱫᱚ ᱯᱤᱲᱦᱤ ᱯᱤᱲᱦᱤ ᱯᱮ ᱯᱤᱲᱦᱤ ᱩᱱᱠᱩ ᱵᱚᱸᱜᱟ ᱵᱩᱨᱩ ᱠᱚ ᱥᱟᱶ ᱚᱱᱟ ᱫᱚ ᱢᱮᱥᱟ ᱫᱟᱲᱮᱭᱟᱜ ᱛᱤᱧᱟ᱾ ᱜᱚᱡ ᱜᱩᱨ ᱵᱟᱠᱷᱨᱟᱛᱮ ᱪᱷᱩᱛ ᱯᱷᱮᱰᱟᱣ ᱞᱮᱠᱟᱱᱟᱜ ᱚᱱᱮ ᱤᱧᱟᱹᱜ ᱵᱷᱟᱸᱰᱟᱱ ᱠᱟᱹᱢᱤ ᱪᱤᱠᱟᱹᱲ ᱦᱤᱞᱳᱜ ᱦᱮᱡ ᱥᱮᱴᱮᱨ ᱦᱚᱲ ᱠᱚ ᱛᱟᱞᱟᱨᱮ ᱩᱱᱤ ᱞᱤᱴᱟᱹ ᱜᱩᱨᱩᱭ ᱵᱟᱛᱞᱟᱣ ᱦᱚᱴᱚ ᱟᱠᱟᱫ ᱜᱚᱡ ᱜᱩᱨ ᱵᱟᱠᱷᱨᱟᱛᱮ ᱫᱷᱚᱨᱚᱢ ᱫᱤᱥᱟᱹ ᱠᱟᱛᱮ ᱱᱮᱭᱟᱢ ᱱᱮᱢᱟᱪᱟᱨ ᱥᱟᱶᱛᱮ ᱠᱷᱮᱨᱣᱟᱞ ᱠᱚᱣᱟᱜ ᱫᱷᱚᱨᱚᱢ ᱛᱷᱩᱛᱤ ᱠᱚ ᱟᱹᱲᱛᱤ ᱦᱚᱪᱚ ᱨᱮᱱᱟᱜ ᱮᱢ ᱨᱤᱠᱟᱹᱭᱟ᱾ ᱟᱨ ᱚᱱᱟ ᱫᱚ ᱞᱤᱴᱟᱹ ᱜᱩᱨᱩᱭ ᱵᱟᱛᱞᱟᱣ ᱟᱠᱟᱫ ᱥᱟᱱᱟᱢ ᱞᱮᱠᱟᱱᱟᱜ ᱠᱚᱠᱚ ᱥᱩᱡ ᱛᱤᱭᱳᱜ ᱟᱠᱟᱫ ᱩᱱᱠᱩ ᱜᱩᱨᱩ ᱠᱚ ᱟᱛᱮ ᱜᱮ ᱟᱹᱲᱛᱤᱜ ᱢᱟ ᱵᱟᱲᱮ᱾ ᱩᱭᱦᱟᱹᱨ ᱛᱟᱦᱮᱱ ᱢᱟ, ᱚᱱᱮ ᱚᱱᱟ ᱚᱠᱛᱚ ᱨᱮ ᱩᱱᱠᱩ ᱠᱚ ᱟᱛᱮ ᱡᱟᱦᱟᱸ ᱛᱷᱩᱛᱤ ᱠᱚ ᱟᱹᱲᱛᱤᱜᱼᱟ, ᱚᱱᱟ ᱜᱮ ᱠᱟᱱᱟ ᱠᱷᱮᱨᱣᱟᱞ ᱡᱟᱹᱛᱤ ᱵᱤᱨᱟᱹᱫᱟᱹᱞᱤ ᱦᱚᱲ ᱠᱚᱣᱟᱜ ᱵᱷᱟᱸᱰᱟᱱ ᱵᱤᱱᱛᱤ ᱠᱟᱛᱷᱟ ᱫᱚ᱾ ᱥᱟᱹᱨᱤᱜᱮ ᱢᱤᱫ ᱫᱤᱱᱚᱜ ᱫᱚ ᱥᱟᱱᱟᱢ ᱠᱚ ᱠᱚᱴᱟ ᱵᱟᱹᱜᱤ ᱦᱚᱴᱚ ᱠᱟᱛᱮ ᱩᱱᱤ ᱫᱷᱟᱱᱚ ᱢᱟᱹᱡᱷᱤ ᱫᱚ ᱟᱫᱚ ᱱᱚᱣᱟ ᱫᱷᱩᱲᱤ ᱫᱷᱟᱹᱨᱛᱤ ᱠᱷᱚᱱ ᱚᱱᱮ ᱦᱟᱱᱟ ᱯᱩᱨᱤ ᱛᱮ ᱟᱫᱚ ᱪᱟᱞᱟᱣ ᱮᱱᱟ᱾ ᱚᱱᱮ ᱟᱫᱚᱭ ᱫᱟᱜ ᱫᱚᱲᱚᱢᱮᱱ ᱨᱮᱫᱚ ᱚᱱᱟ ᱜᱚᱡ ᱜᱩᱨ ᱵᱟᱠᱷᱨᱟᱛᱮ ᱥᱟᱱᱟᱢ ᱞᱮᱠᱟᱱᱟᱜ ᱠᱟᱹᱢᱤ ᱠᱚᱜᱮ ᱠᱷᱮᱨᱣᱟᱲᱤ ᱫᱷᱚᱨᱚᱢ ᱫᱤᱥᱟᱹ ᱠᱟᱛᱮ ᱩᱱᱤ ᱞᱤᱴᱟᱹ ᱜᱩᱨᱩᱭ ᱵᱟᱛᱞᱟᱣ ᱞᱮᱫ ᱠᱟᱱ ᱚᱱᱠᱟᱱ ᱱᱮᱭᱟᱢ ᱱᱮᱢᱟᱪᱟᱨ ᱠᱚ ᱛᱟᱞᱟᱛᱮ ᱚᱱᱟ ᱫᱚ ᱚᱱᱮ ᱟᱛᱨᱤ ᱤᱫᱤ ᱠᱟᱛᱮ ᱵᱷᱟᱸᱰᱟᱱ ᱠᱟᱹᱢᱤ ᱨᱮ ᱢᱩᱪᱟᱹᱫ ᱞᱮᱱ ᱛᱟᱦᱮᱸ ᱠᱟᱱᱟ᱾ ᱚᱱᱮ ᱨᱮᱜᱮ ᱚᱱᱮ ᱠᱟᱹᱢᱤ ᱢᱩᱪᱟᱹᱫ ᱨᱮ ᱟᱹᱲᱛᱤ ᱞᱮᱱ ᱛᱟᱦᱮᱸ ᱜᱚᱡ ᱜᱩᱨ ᱵᱟᱠᱷᱨᱟᱛᱮ ᱩᱱᱠᱩ ᱠᱷᱮᱨᱣᱟᱞ ᱡᱟᱹᱛᱤ ᱵᱤᱨᱟᱹᱫᱟᱹᱞᱤ ᱦᱚᱲ ᱠᱚᱣᱟᱜ ᱚᱱᱟ ᱫᱷᱚᱨᱚᱢ ᱛᱷᱩᱛᱤ ᱩᱱ ᱚᱠᱛᱚ ᱨᱮᱱᱟᱜ ᱚᱱᱮ ᱚᱱᱟ ᱜᱮ ᱠᱟᱱᱟ ᱵᱷᱟᱸᱰᱟᱱ ᱵᱟᱠᱷᱨᱟᱛᱮ ᱠᱷᱮᱨᱣᱟᱲᱤ ᱵᱤᱱᱛᱤ ᱨᱮᱱᱟᱜ ᱢᱩᱲᱩᱫ ᱠᱟᱛᱷᱟ ᱫᱚ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾